ᱠᱟᱹᱴᱩᱵ ᱮᱢ ᱜᱮᱨᱤᱧᱟ᱾ ᱠᱚᱭᱚᱜ ᱢᱮ ᱢᱟᱢᱟ ᱜᱚ, ᱱᱚᱱᱛᱮ᱾ नहीं चढ़ना है। गाइस, लगता है ये हमारी आखिरी वीडियो हो सकती है, तो आखिरी वीडियो हो सकती है, तो देख लेना ये पोस्ट होगी। ᱡᱚᱦᱟᱨ ᱜᱮ ᱥᱟᱱᱟᱢ ᱜᱟᱛᱮ ᱠᱚ, ᱟᱨᱦᱚᱸᱧ ᱫᱟᱨᱟᱢᱮᱫ ᱯᱮᱭᱟ ᱱᱟᱣᱟ ᱵᱷᱤᱰᱤᱭᱳ ᱨᱮ᱾ ᱟᱨ ᱛᱮᱦᱮᱧ ᱫᱚᱧ ᱩᱰᱩᱝ ᱟᱠᱟᱱᱟ, ᱵᱟᱯᱞᱟ ᱚᱲᱟᱜ ᱤᱧ ᱪᱟᱞᱟᱜ ᱠᱟᱱᱟ ᱛᱮᱦᱮᱧ ᱫᱚ᱾ ᱟᱨ ᱚᱠᱟᱨᱤᱧ ᱪᱟᱞᱟᱜ ᱠᱟᱱᱟ ᱵᱟᱯᱞᱟ ᱚᱲᱟᱜ, ᱚᱱᱟ ᱫᱚ ᱤᱧ ᱦᱚᱸ ᱵᱟᱹᱧ ᱵᱟᱲᱟᱭᱟ᱾ ᱟᱫᱚ ᱜᱟᱛᱮ ᱴᱷᱮᱡ ᱠᱷᱚᱱ ᱧᱟᱯᱟᱢ ᱠᱟᱛᱮ ᱜᱮ ᱚᱸᱰᱮ ᱦᱟᱸᱜ, ᱢᱚᱛᱞᱚᱵ, ᱩᱱᱠᱩ ᱠᱚ ᱵᱟᱲᱟᱭᱟ ᱵᱚᱞᱮ ᱚᱠᱟᱨᱮ ᱪᱟᱞᱟᱜ ᱦᱩᱭᱩᱜᱼᱟ᱾ ᱤᱧ ᱦᱚᱸ ᱵᱟᱠᱚ ᱞᱟᱹᱭ ᱠᱟᱹᱫᱤᱧᱟ ᱵᱚᱞᱮ ᱚᱠᱟᱨᱮ ᱪᱟᱞᱟᱜ ᱦᱩᱭᱩᱜ ᱛᱮ᱾ ᱛᱚᱵᱮ ᱜᱟᱛᱮ ᱠᱚ, ᱚᱱᱟᱛᱮ ᱟᱯᱮ ᱦᱚᱸ ᱵᱟᱹᱧ ᱞᱟᱹᱭ ᱫᱟᱲᱮᱭᱟᱯᱮ ᱚᱠᱟᱨᱮᱧ ᱪᱟᱞᱟᱜ ᱞᱟᱹᱜᱤᱫ᱾ ᱢᱳᱥᱚᱢ ᱦᱚᱸ ᱵᱚᱦᱩᱛ ᱥᱩᱱᱫᱚᱨ ᱦᱮᱱᱟᱜᱼᱟ ᱛᱮᱦᱮᱧ ᱫᱚ, ᱥᱟᱯᱷᱟ ᱥᱟᱯᱷᱟ ᱧᱮᱞ ᱫᱟᱲᱮᱭᱟᱜ ᱯᱮ ᱥᱮᱨᱢᱟ ᱠᱚ᱾ ᱵᱚᱦᱩᱛ ᱠᱷᱩᱵᱥᱩᱨᱚᱛ ᱢᱳᱥᱚᱢ ᱛᱮᱦᱮᱧ ᱫᱚ ᱵᱮᱱᱟᱣ ᱠᱟᱫᱟ᱾ ᱟᱹᱭᱩᱵ ᱥᱮ ᱫᱟᱜ ᱠᱮᱫ ᱛᱮ ᱥᱮ ᱥᱟᱯᱷᱟ ᱧᱚᱜ ᱵᱩᱡᱩᱜ ᱠᱟᱱᱟ᱾ ᱟᱨ ᱱᱤᱝᱠᱟᱱ ᱥᱚᱢᱚᱭ ᱨᱮᱜᱮ ᱫᱟᱬᱟ ᱵᱟᱲᱟ ᱫᱚ ᱢᱚᱡᱽ ᱵᱩᱡᱩᱜᱼᱟ᱾ ᱦᱳᱭ ᱛᱚᱵᱮ ᱜᱟᱛᱮ ᱠᱚ, ᱛᱚᱵᱮ ᱫᱮᱞᱟ ᱵᱚᱱ ᱪᱟᱞᱟᱜᱼᱟ᱾ ᱮᱠᱟᱭ ᱜᱮ ᱤᱧ ᱫᱚ, ᱟᱨ ᱦᱟᱸᱰᱮ ᱦᱟᱸᱜ ᱵᱚᱱ ᱧᱟᱯᱟᱢ ᱠᱚᱣᱟ ᱜᱟᱛᱮ ᱠᱚ ᱟᱨ ᱠᱚ, ᱟᱨ ᱚᱸᱰᱮ ᱠᱷᱚᱱ ᱵᱚᱱ ᱢᱚᱦᱰᱟᱭᱟ᱾ ᱫᱮᱞᱟ ᱛᱚᱵᱮ ᱜᱟᱛᱮ ᱠᱚ᱾ ᱟᱨ ᱱᱩᱭ ᱵᱚᱭᱦᱟ ᱠᱟᱛᱮᱧ ᱧᱟᱢ ᱠᱮᱫᱮᱭᱟ᱾ ᱟᱞᱮ ᱚᱲᱟᱜ ᱜᱮᱞᱮ ᱪᱟᱞᱟᱜ ᱠᱟᱱᱟ᱾ ᱟᱨ ᱱᱩᱠᱩ ᱚᱲᱟᱜ ᱜᱮ ᱪᱟᱞᱟᱣ ᱦᱩᱭᱩᱜ ᱠᱟᱱᱟ᱾ ᱪᱮᱫ? ᱤᱧ ᱦᱟᱲᱟᱢ ᱵᱟ᱾ अरे हाँ भाई, बोलेंगे। ᱪᱚᱞᱚ᱾ ᱴᱷᱤᱠ, ᱴᱷᱤᱠ᱾ ᱟᱨ ᱱᱩᱭ ᱫᱚ ᱪᱤᱞᱤ ᱦᱩᱭᱩᱜᱼᱟ? ᱤᱧ ᱫᱤᱫᱤ᱾ ᱟᱢ ᱫᱤᱫᱤ ᱟᱨ ᱤᱭᱟᱹ? ᱤᱧ ᱫᱟᱫᱟ᱾ ᱤᱧ ᱠᱩᱢᱟᱹᱝ ᱟᱡ ᱨᱮᱱ ᱜᱤᱫᱽᱨᱟᱹ᱾ ᱫᱟᱫᱟ ᱛᱟᱹᱠᱤᱱ ᱠᱤᱱ ᱞᱟᱦᱟᱭᱮᱱᱟ ᱟᱨ ᱯᱚᱦᱚᱸᱪ ᱜᱟᱭᱟ ᱦᱳᱜᱟ ᱵᱚᱞᱮ᱾ ᱦᱮᱸ᱾ ᱦᱮᱸ, ᱛᱤᱭᱟᱹᱜ ᱠᱮᱫᱟ ᱠᱚ᱾ ᱛᱤᱭᱟᱹᱜ ᱠᱮᱫᱟ ᱠᱤᱱ ᱵᱟᱝ? ᱯᱟᱥᱤᱢ ᱥᱩᱨ ᱨᱮᱜᱮ ᱦᱮᱱᱟᱜᱼᱟ᱾ ᱥᱩᱨ ᱨᱮᱜᱮ ᱦᱮᱱᱟᱜᱼᱟ, ᱱᱚᱛᱮ ᱜᱮ ᱪᱟᱞᱟᱜ ᱦᱩᱭᱩᱜ ᱛᱟᱦᱮᱸ ᱥᱮ? ᱟᱨ ᱱᱚᱜᱼᱚᱭ ᱤᱧᱟᱹᱜ ᱛᱟᱭᱱᱚᱢ ᱨᱮ ᱜᱟᱛᱮ ᱠᱚ ᱵᱚᱦᱩᱛ ᱢᱚᱡᱽ ᱰᱩᱝᱨᱤ ᱦᱮᱱᱟᱜᱼᱟ ᱱᱚᱰᱮ᱾ ᱟᱨ ᱱᱚᱛᱮ ᱠᱷᱚᱡ ᱤᱱᱟᱹᱜ ᱢᱟᱱᱮ ᱦᱟᱱᱛᱮ ᱠᱷᱚᱡ ᱢᱚᱡᱽ ᱜᱮ ᱛᱟᱦᱮᱱᱟ᱾ ᱚ, ᱦᱟᱱᱛᱮ ᱠᱷᱚᱱ ᱢᱚᱡᱽ ᱛᱟᱦᱮᱸ ᱠᱟᱱᱟ᱾ ᱟᱨ ᱛᱤᱦᱤᱧ ᱦᱚᱸ ᱪᱮᱫ ᱛᱚᱵᱮ ᱤᱧᱟᱹᱜ ᱩᱵ ᱪᱮᱫ ᱞᱮᱠᱟ, ᱴᱷᱤᱠ ᱜᱮ ᱛᱤᱧᱟᱹ ᱩᱵ ᱠᱚ ᱥᱮ? ᱴᱷᱤᱠ ᱜᱮᱭᱟ᱾ ᱟᱢᱟᱜ ᱩᱵ? ᱤᱧᱟᱹᱜ ᱩᱵ ᱴᱷᱤᱠ ᱜᱮᱭᱟ᱾ ᱦᱳᱭ ᱜᱟᱛᱮ ᱠᱚ, ᱱᱤᱛᱚᱜ ᱫᱚᱞᱮ ᱦᱮᱡ ᱛᱤᱭᱳᱜ ᱠᱮᱫᱟ ᱱᱚᱣᱟ ᱟᱛᱳ ᱠᱚᱫᱮᱰᱤ᱾ ᱱᱤᱛᱚᱜ ᱞᱮ ᱪᱟᱞᱟᱜ ᱠᱟᱱᱟ ᱠᱟᱱᱴᱷᱟᱲ ᱵᱤᱞᱤ ᱡᱚᱢ᱾ ᱠᱷᱟᱹᱨᱟᱹᱭ ᱛᱟᱞᱟᱨᱮ ᱳᱦᱳ! ᱟᱨ ᱱᱚᱜᱼᱚᱭ ᱜᱟᱛᱮ ᱠᱚ, ᱱᱚᱣᱟ ᱫᱟᱨᱮ ᱫᱚ ᱠᱷᱟᱹᱞᱤ ᱠᱷᱟᱹᱨᱟᱹᱭ ᱜᱮ ᱱᱚᱰᱮ ᱢᱟ ᱦᱮᱱᱟᱜᱼᱟ᱾ कांटेदार है। अरे बाप रे। ᱡᱚ ᱢᱟ ᱫᱚᱢᱮ ᱞᱟᱹᱴᱩ᱾ ᱢᱟᱥᱮ, ᱢᱟᱥᱮ, ᱟᱢ ᱤᱱᱟᱹᱜ ᱞᱟᱹᱴᱩ, ᱱᱩᱭ ᱤᱱᱟᱹᱜ ᱞᱟᱹᱴᱩ᱾ लगभग कितना होगा? 5 किलो, 6 किलो? नहीं। तो? ज़्यादा ही होगा, 10 किलो। अरे, बहुत बड़ा लग रहा है। 10 किलो होगा। ᱧᱟᱢ ᱠᱮᱫᱟᱢ, ᱧᱟᱢ ᱠᱮᱫᱟᱢ? कोई तोड़ के रखा है एगो, हाँ। और एगो यहाँ पर है, ये देखिए। ᱠᱚᱨ, ᱠᱚᱨ, ᱠᱚᱨ᱾ ᱳ, ᱱᱚᱰᱮ ᱫᱚᱢᱮ ᱵᱤᱞᱤᱭᱟᱜ ᱱᱚᱰᱮ ᱢᱟ ᱦᱮᱱᱟᱜ ᱫᱚ᱾ देखिए। ᱠᱚᱨ, ᱡᱟᱹᱥᱛᱤ ᱵᱤᱞᱤ ᱜᱮᱭᱟ? ᱵᱟᱝ ᱵᱤᱞᱤ ᱜᱮᱭᱟ᱾ देखिए, लीजिए। ᱱᱚᱜᱼᱚᱭ ᱜᱟᱛᱮ ᱠᱚ ᱥᱟᱵ ᱠᱮᱫᱟᱹᱧ᱾ ᱤᱧᱟᱹᱜ ᱵᱚᱦᱚᱜ ᱠᱷᱚᱱ ᱡᱤᱞᱤᱧ ᱦᱮᱱᱟᱜᱼᱟ᱾ ᱟᱨ ᱯᱟᱹᱪᱨᱤ ᱨᱤᱧ ᱛᱟᱲᱟᱢ ᱫᱟ᱾ ᱟᱨᱤᱧ ᱛᱷᱚᱠᱲᱮᱭᱮᱱᱟ ᱜᱚᱴᱟ᱾ ᱱᱚᱣᱟᱴᱟᱜ ᱜᱮ ᱴᱷᱤᱠ ᱜᱮᱭᱟ, ᱠᱟᱹᱴᱤᱡᱟᱜ ᱜᱮ᱾ ᱟᱨ ᱩᱱᱤ ᱧᱮᱞᱮ ᱯᱮ᱾ ᱱᱩᱭ ᱜᱟᱛᱮ ᱯᱮ ᱧᱮᱞ ᱫᱟᱲᱮᱭᱟᱭᱟ ᱛᱤᱱᱟᱹᱜ ᱰᱷᱮᱨᱮ ᱡᱚᱢ ᱠᱮᱫᱟ᱾ नहीं, ᱫᱚᱢᱮ ᱰᱷᱮᱨ᱾ अकेले मैं ही खा रहा हूँ। ᱱᱩᱭ ᱢᱟ ᱡᱚᱢᱮᱫ ᱠᱟᱱ᱾ ᱰᱟᱹᱰᱩᱢ ᱛᱟᱠᱚᱲᱟ ᱱᱚᱰᱮ ᱦᱚᱸ ᱡᱚᱢ ᱠᱟᱛᱮ ᱜᱤᱰᱤ ᱠᱟᱫᱟ᱾ देख रहा हूँ कौन सी डालूं मैं। ᱤᱧ ᱦᱟᱸᱰᱮ ᱤᱧ ᱞᱟᱹᱜᱤᱫ ᱤᱧ ᱫᱚᱦᱚ, ᱜᱤᱫᱽᱨᱟᱹ ᱞᱟᱹᱜᱤᱫ ᱤᱧ ᱫᱚᱦᱚ᱾ ᱜᱤᱫᱽᱨᱟᱹ ᱞᱟᱹᱜᱤᱫ ᱥᱮ ᱟᱢ ᱞᱟᱹᱜᱤᱫ ᱜᱮ? ᱟᱨ ᱦᱤᱡᱩᱜ ᱡᱚᱢᱟᱭ ᱦᱟᱸᱜ᱾ ᱦᱟᱱᱛᱮ ᱧᱮᱞ ᱢᱮ, ᱛᱤᱱᱟᱹᱜ ᱢᱚᱡᱽ ᱧᱮᱞᱚᱜ ᱠᱟᱱᱟ᱾ ᱟᱨ ᱜᱟᱛᱮ ᱠᱚ, ᱱᱚᱜᱼᱚᱭ ᱱᱚᱛᱮ ᱪᱮᱫ ᱞᱮᱠᱟ ᱧᱮᱞᱚᱜ ᱠᱟᱱᱟ, ᱢᱚᱡᱽ ᱜᱮ᱾ ᱫᱮᱞᱟ, ᱚᱠᱚᱭ ᱪᱟᱹᱞᱩᱭᱮᱫᱟ ᱜᱟᱹᱰᱤ? ᱫᱮᱡᱚᱜ ᱢᱮ, ᱫᱮᱡᱚᱜ ᱢᱮ᱾ कहाँ बोल रहे थे? उधर। उधर नहीं, उधर चलो। कहाँ? इधर। उधर। हाँ। या फिर वो पहाड़ चलो तो, ᱱᱚᱣᱟ ᱥᱟᱢᱟᱝ ᱨᱮᱱᱟᱜ, ᱦᱟᱱᱟ ᱯᱩᱸᱰ ᱫᱷᱤᱨᱤ᱾ ये? हाँ। किधर से जाते हैं? ᱪᱚᱞᱚ ᱵᱟᱹᱵᱩ, ᱟᱢᱮᱢ ᱵᱟᱰᱟᱭ ᱜᱮᱭᱟ ᱥᱮ? ᱛᱚᱵᱮ ᱚᱱᱟᱴᱟᱜ ᱰᱩᱝᱨᱤ ᱵᱚᱱ ᱪᱟᱞᱟᱜ ᱠᱟᱱᱟ ᱜᱟᱛᱮ ᱠᱚ᱾ ᱫᱮᱞᱟ, ᱫᱮᱡ ᱨᱟᱠᱟᱵ ᱫᱟᱲᱮᱭᱟᱜ ᱢᱮ᱾ ᱮᱠ ᱦᱤ ᱜᱤᱭᱟᱨ, ᱦᱮᱸ, ᱥᱤᱫᱷᱟ, ᱥᱤᱫᱷᱟ᱾ ᱢᱤᱫ ᱜᱤᱭᱟᱨ ᱨᱮ ᱤᱫᱤ ᱢᱮ᱾ ᱟᱞᱮ ᱮᱴᱟᱜ ᱥᱮᱫ ᱞᱮᱠᱟ ᱛᱮᱞᱮ ᱦᱮᱡ ᱮᱱᱟ ᱜᱟᱛᱮ ᱠᱚ᱾ ᱚᱱᱟ ᱦᱚᱲ, ᱚᱱᱟ ᱴᱮᱢᱯᱩ ᱪᱟᱞᱟᱜ ᱠᱟᱱ᱾ ᱦᱟᱭ, ᱩᱱᱠᱩ ᱠᱚ ᱫᱮᱡ ᱮᱱᱟ ᱜᱟᱛᱮ ᱠᱚ, ᱛᱤᱱᱟᱹᱜ ᱠᱟᱹᱴᱤᱡ ᱠᱚ ᱧᱮᱞᱚᱜ ᱠᱟᱱᱟ᱾ ᱟᱨ ᱢᱤᱫᱴᱟᱝ ᱫᱚ ᱚᱠᱟᱭᱮᱱᱟ? ᱩᱱᱤ ᱫᱷᱤᱨᱤ ᱨᱮ ᱟᱫᱚᱜ ᱠᱟᱱᱟ᱾ ᱪᱮᱭ! ᱛᱚᱵᱮ ᱜᱟᱛᱮ, ᱫᱮᱡ ᱢᱟᱞᱮ ᱫᱮᱡ ᱮᱱ, ᱦᱟᱱᱛᱮ ᱠᱷᱩᱵ ᱢᱚᱡᱽ ᱧᱮᱞᱚᱜ ᱠᱟᱱᱟ᱾ जब भी जाते हैं आप लोग, तब भी पानी पड़ता है। ᱟᱨ ᱱᱚᱣᱟ ᱥᱮᱫ ᱧᱮᱞ ᱫᱟᱲᱮᱭᱟᱜ ᱯᱮ᱾ ᱟᱨᱮ ᱵᱟᱦ! ᱛᱮ ᱢᱟᱨ ᱠᱟᱡᱟᱠ᱾ ᱱᱚᱣᱟ ᱱᱟᱠᱷᱟ ᱵᱮᱥ ᱫᱚ ᱧᱮᱞᱚᱜ ᱠᱟᱱᱟ᱾ ᱚᱱᱮ ᱯᱮ ᱧᱮᱞ ᱫᱟᱲᱮᱭᱟᱜ ᱠᱟᱱᱟ ᱥᱮ, ᱦᱮᱸᱫᱮ ᱦᱮᱸᱫᱮ ᱧᱮᱞᱚᱜ ᱠᱟᱱ, ᱚᱱᱟ ᱢᱟᱨᱟᱝ ᱵᱩᱨᱩ ᱠᱟᱱᱟ᱾ ᱟᱨ ᱱᱚᱣᱟ ᱟᱞᱮ ᱚᱯᱳᱡᱤᱴ ᱥᱟᱭᱤᱰ᱾ ᱠᱚ, ᱪᱮᱫ ᱢᱮᱱᱟ, ᱪᱮᱫ ᱢᱮᱱᱟ, ᱫᱟᱜ ᱫᱟᱜ ᱛᱮ ᱫᱟᱬᱟ ᱵᱟᱲᱟ ᱛᱮ, ᱫᱟᱬᱟ ᱵᱟᱲᱟ ᱛᱮ ᱜᱟᱛᱮ ᱠᱚ ᱫᱟᱜ ᱮ ᱧᱟᱢ ᱠᱮᱫ ᱞᱮᱭᱟ᱾ ᱟᱨ ᱢᱮᱱᱮ ᱛᱚ ᱠᱟᱦᱟ, ᱤᱧ ᱢᱟ ᱢᱮᱱ ᱠᱟᱜ ᱛᱟᱦᱮᱸ ᱜᱤᱧ ᱫᱮᱞᱟ ᱚᱲᱟᱜ, ᱵᱟᱹᱠᱤ ᱢᱟᱱᱟ ᱞᱮᱱ᱾ ᱫᱟᱬᱟ ᱦᱚᱸ ᱱᱤᱝᱠᱟᱹ ᱫᱟᱜ ᱜᱚᱫ ᱠᱮᱫᱟ ᱟᱪᱟᱱᱚᱠ᱾ ᱫᱷᱟᱨᱟ ᱫᱷᱟᱨᱮ ᱰᱩᱝᱨᱤ ᱠᱷᱚᱱ ᱞᱮ ᱫᱟᱹᱲ ᱯᱷᱮᱰ ᱜᱚᱫ ᱮᱱᱟ᱾ ᱴᱤᱯ ᱴᱤᱯ ᱴᱤᱯ᱾ या फिर बताऊंगा तेरे को। अरे, फिर वापस घूम रहे हैं हम लोग तो। देख रहा है विनोद। ओ भाई साहब, क्या सीन है। कहीं भी पहुंच जाए। अरे, क्या कर रहे हैं हम लोग? कर आदमी यार, हम लोग ऑफ रोडिंग करने नहीं आए हैं। ए यार, ऐसी गाड़ी में तो मैं आज तक ना बैठूं। मेरे को तो हंसी आ रहा है। ऐसे कौन ले जाता है भाई? टेंशन हो रही है यार मेरे को तो। अरे, भाई, हम तो गए। फिर से वही पहाड़ में आ गए क्या? भाई, ड्राइवर खतरनाक है यहाँ का, एक्सपीरियंस है। ये ड्राइवर। ड्राइवर से इतना खतरनाक। अरे। भाई साहब, पहुंच गए। गाड़ी गई। अरे साला, ये तो अलगे फ्रॉड चल रहा है जी। एक चीज बताता हूँ मैं तुम लोग को। हम लोग थे वहाँ उस रोड पे, मैं दिखा देता हूँ। देखो, हम लोग थे उस रोड पे जहाँ पे वो लोग चल रहे हैं ना, वहाँ लोग चल रहे हैं ना, वहाँ पे थे अभी लोग। हम लोग ने क्या किया, वहाँ से भाई यहाँ, वहाँ से कट मारा, वहाँ से। मेरे को खुद समझ में नहीं आ रहा भाई, किधर से आ गए हम लोग यहाँ पे, जबकि रोड ही नहीं है। इतनी गंदी ऑफ रोडिंग करके आए हम लोग। आँख मार जाने वाले हैं। कृपया अपनी कमर पोटलियाँ बांध लें। हम लोग कहाँ हैं? हम लोग आसमान में हैं। हम लोग पहाड़ के एकदम ऊपर हैं। टॉप फ्लोर पर। वो भी एकदम ऊबड़ खाबड़ पहाड़ है, देखो कितना पत्थर है, अब वहीं से जाने वाले हैं। ऑफ रोडिंग ही कर रहे हैं ये भैया। और दर्द मेरे को हो रहा है। डर मेरे को लग रहा है। आय, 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 आय। आय, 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 आय। इतना एडवेंचर नहीं चाहिए मेरे को। ज्यादा ही एडवेंचर। चढ़ना ही नहीं है। नहीं चढ़ना है। अरे यार। गाइस, लगता है ये हमारी आखिरी वीडियो हो सकती है। आखिरी वीडियो हो सकती है, तो देख लेना ये पोस्ट होगी कि नहीं। क्या खूबसूरत है। अरे यार। फाइनल डेस्टिनेशन पहुंचे भाई, देखते हैं क्या मिलता है। चलो उधर गाड़ी लगा दो। ये रहा ᱵᱟᱯᱞᱟ ᱚᱲᱟᱜ। पहाड़ चढ़ने में सबसे मजा आया। ये होंडा नहीं है। ये होंडा नहीं। ये होंडा के नाम पे दूसरी गाड़ी चिपका दी है भाई शोरूम वालों ने। भाई शादी घर पहुंच गए, अंदर घुस रहे हैं। ᱦᱳᱭ, ᱦᱳᱭ, ᱫᱮᱞᱟ ᱛᱚᱵᱮ ᱵᱟᱯᱞᱟ ᱚᱲᱟᱜ᱾ ᱟᱢᱟᱜ ᱚᱠᱟᱨᱮ ᱦᱟᱹᱱᱤᱭᱟᱜ ᱫᱚ? ᱠᱚᱨᱮ? ᱦᱟᱣᱟ ᱥᱟ, ᱦᱟᱣᱟ ᱥᱟ᱾ हाँ, मेरा पापा है। हाँ, इधर। वो इधर है मेरा पापा। चलिए। ᱫᱮᱞᱟ ᱥᱮ, ᱫᱮᱞᱟ ᱥᱮ, ᱫᱮᱞᱟ ᱥᱮ᱾ ᱛᱤᱱᱟᱹᱜ ᱵᱟᱡᱮ ᱮᱱᱟ ᱵᱩᱡᱽ ᱜᱮ ᱵᱟᱝ ᱧᱟᱢᱚᱜ ᱠᱟᱱᱟ᱾ गर्मी में खाना खाए। ᱜᱟᱨᱢᱤ ᱨᱮ, ᱧᱩᱛ ᱨᱮ᱾ ᱫᱮᱱ, ᱫᱮᱱ, ᱤᱧ ᱫᱚ ᱤᱢᱟᱹᱧ ᱢᱮ, ᱤᱧ ᱫᱚ ᱤᱢᱟᱹᱧ ᱢᱮ᱾ ᱤᱧ ᱫᱚ ᱡᱩᱴᱤᱡ ᱜᱮ᱾ ᱟᱨ ᱪᱮᱫ ᱟᱹᱜᱩ ᱠᱟᱫᱟ ᱛᱚᱵᱮ? ᱥᱚᱵᱽᱡᱤ᱾ ᱯᱟᱵᱡᱤ ᱞᱟᱭ᱾ ᱟᱨ ᱪᱮᱫ ᱦᱮᱱᱟᱜᱼᱟ? ᱥᱚᱵᱽᱡᱤ? ᱟᱪᱪᱷᱟ, ᱫᱩᱞ ᱧᱚᱜ ᱢᱮ ᱛᱚᱵᱮ ᱥᱮ᱾ ᱟᱨ ᱢᱤᱫ ᱫᱚᱢ ᱫᱩᱞᱟᱹᱧ ᱢᱮᱥᱮ᱾ ᱤᱧ ᱫᱚ ᱨᱟᱥᱮ ᱧᱚᱜ ᱤᱧ ᱠᱩᱥᱤᱭᱟᱜᱼᱟ᱾ ᱠᱮᱢᱨᱟ ᱠᱟᱜ᱾ ᱵᱞᱚᱜᱟᱨ ᱦᱮ, ᱵᱞᱚᱜᱟᱨ᱾ ᱤᱭᱩᱴᱩᱵ ᱨᱮ᱾ ᱞᱟᱸᱫᱟ ᱢᱮᱱᱟᱜᱼᱟ᱾ ᱪᱮᱫ ᱞᱟᱸᱫᱟᱭᱟ? ᱪᱮᱫ ᱩᱱᱤ ᱫᱚ ᱛᱤᱨᱮ ᱠᱷᱚᱡᱚᱜ ᱠᱟᱱᱟ ᱥᱮ ᱪᱮᱫ? ᱛᱤᱨᱮ ᱩᱱᱤ ᱫᱚ? ᱦᱮᱸ? ᱟᱨ ᱱᱩᱭ ᱫᱚ ᱪᱮᱫ ᱞᱮᱠᱟ ᱤᱭᱟᱹ ᱠᱟᱫᱟᱭ ᱛᱚ? ᱱᱩᱭ ᱢᱟ ᱯᱤᱴᱷᱟᱹ ᱞᱮᱠᱟ ᱯᱟᱥᱱᱟᱣ ᱠᱟᱜ᱾ ᱦᱳᱭ ᱛᱚ᱾ ᱱᱤᱝᱠᱟ ᱜᱮ ᱤᱭᱟᱹ᱾ बस। अरे, तो वो रील की ऐसे कर रही, पूरी के ऊपर दाल डाल देता है। ᱢᱟ ᱧᱩᱭ ᱢᱮ᱾ ᱥᱤᱵᱤᱞ ᱜᱮᱭᱟ᱾ ᱢᱚᱡᱽ ᱜᱮᱭᱟ᱾ अरे, गैस तो कीड़ा नहीं लग रहा क्या? ᱠᱚᱭᱚᱜ ᱢᱮ ᱢᱟᱢᱟ ᱠᱚ, ᱱᱚᱛᱮ᱾ ᱠᱟᱹᱴᱩᱵ ᱮᱢ ᱜᱮᱨᱤᱧᱟ᱾ वही खत्म। शुरू होके खत्म। ᱥᱮᱨᱮᱧ ᱥᱮᱫ ᱞᱟᱝ ᱪᱟᱞᱟᱜᱼᱟ᱾ ᱛᱚᱯᱟ ᱠᱚᱱ ᱚᱲᱟᱜ ᱨᱮ ᱪᱚ ᱜᱩᱲ ᱠᱚᱱ ᱡᱚ, ᱛᱚᱯᱟ ᱠᱚᱱ ᱚᱲᱟᱜ भाई, शादी का कुछ ऐसा सीन है। ओ बच्चे। छोड़ दो अभी। वही तो, देखो, इसका भाई नया मिल गया, जोहार कर जाइए। ᱛᱚ ᱱᱩᱭ ᱠᱩᱲᱤ ᱧᱮᱞᱮ ᱯᱮ, ᱥᱮᱛᱟᱭ ᱜᱟᱛᱮ ᱠᱚᱲᱟ ᱠᱟᱫᱮᱭᱟ, ᱟᱠᱚ ᱵᱮᱴᱟ ᱠᱟᱱᱟᱭ᱾ ᱱᱟᱱᱟ ᱪᱤᱠᱟᱹᱭᱮᱱᱟ ᱱᱤᱭᱟᱹ ᱨᱮ? ᱜᱟᱛᱮ ᱠᱩᱲᱤ, ᱪᱟᱞᱟᱣ ᱜᱚᱫᱚᱜ ᱟᱞᱮ ᱵᱟᱝ? ᱜᱟᱛᱮ ᱠᱩᱲᱤ, ᱪᱟᱞᱟᱣ ᱜᱚᱫᱚᱜ ᱟᱞᱮ᱾ ᱢᱤᱫᱴᱮᱱ ᱜᱮᱭᱟ᱾